ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱱᱛᱟᱲᱤ ᱨᱚᱱᱚᱲ ᱥᱮ ᱜᱨᱟᱢᱟᱨ ᱨᱮᱭᱟᱜ ᱱᱟᱜᱟᱢ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱱᱮ ᱦᱟᱹᱵᱤᱡ ᱛᱮ ᱚᱞ ᱟᱠᱟᱱ ᱥᱟᱱᱛᱟᱲᱤ ᱨᱚᱱᱚᱲ ᱥᱮ ᱜᱨᱟᱢᱟᱨ ᱨᱮᱭᱟᱜ ᱱᱟᱜᱟᱢ ᱜᱟᱞᱚᱪ ᱢᱮ᱾ ᱛᱮᱞᱟ, ᱥᱟᱱᱛᱟᱲᱤ ᱯᱟᱹᱨᱥᱤ ᱥᱟᱶᱦᱮᱫᱤᱭᱟᱹ ᱟᱨ ᱠᱷᱚᱸᱫᱽᱨᱤᱭᱟᱹ ᱠᱚᱣᱟᱜ ᱠᱟᱛᱷᱟ ᱠᱷᱚᱱ ᱵᱟᱰᱟᱭ ᱟᱠᱟᱱᱟ, ᱥᱟᱱᱛᱟᱲᱤ ᱯᱟᱹᱨᱥᱤ ᱨᱮᱭᱟᱜ ᱨᱚᱱᱚᱲ ᱚᱞ ᱫᱚ ᱢᱤᱥᱚᱱᱟᱨᱤ ᱥᱟᱦᱮᱵᱽ ᱠᱚᱣᱟᱜ ᱛᱤ ᱥᱟᱵ ᱠᱟᱛᱮ ᱜᱮ ᱮᱦᱚᱵ ᱟᱠᱟᱱᱟ᱾ ᱩᱱᱠᱩ ᱥᱟᱦᱮᱵᱽ ᱠᱚᱫᱚ ᱫᱷᱚᱨᱚᱢ ᱯᱟᱥᱱᱟᱣ ᱛᱩᱞᱩᱡ ᱟᱫᱚᱢ ᱠᱚᱫᱚ ᱥᱟᱱᱛᱟᱲᱤ ᱯᱟᱹᱨᱥᱤ ᱫᱩᱞᱟᱹᱲ ᱢᱟᱭᱟ ᱨᱮᱠᱚ ᱡᱷᱟᱹᱞᱤ ᱞᱮᱱᱟ᱾ ᱥᱟᱱᱛᱟᱲᱤ ᱯᱟᱹᱨᱥᱤ ᱫᱩᱞᱟᱹᱲ ᱠᱷᱚᱱ ᱜᱮ ᱩᱱᱠᱩ ᱫᱚ ᱱᱟᱣᱟ ᱯᱟᱹᱨᱥᱤ ᱨᱮᱭᱟᱜ ᱚᱲᱮ ᱚᱲᱯᱟᱛ ᱛᱩᱱᱠᱷᱤ ᱛᱚᱞᱟᱥ ᱠᱟᱛᱮ ᱥᱟᱱᱛᱟᱲᱤ ᱨᱮᱭᱟᱜ ᱟᱹᱲᱟᱹ ᱢᱩᱨᱟᱹᱭ ᱢᱮᱥᱟ ᱠᱟᱛᱮ ᱨᱚᱱᱚᱲ ᱠᱚ ᱚᱞ ᱞᱮᱫᱟ᱾ ᱚᱱᱮ ᱩᱱ ᱠᱷᱚᱱ ᱱᱮ ᱦᱟᱹᱵᱤᱡ ᱛᱮ ᱚᱠᱚᱭ ᱛᱤᱥᱚᱜᱚᱜ ᱪᱮᱫ ᱨᱚᱱᱚᱲ ᱯᱩᱛᱷᱤᱭ ᱚᱞ ᱞᱮᱫᱟ, ᱚᱱᱟ ᱠᱚ ᱨᱮᱭᱟᱜ ᱜᱟᱞᱢᱟᱨᱟᱣ ᱜᱮ ᱨᱚᱱᱚᱲ ᱱᱟᱜᱟᱢ ᱫᱚ᱾ ᱱᱟᱱᱟ ᱦᱩᱱᱟᱹᱨ ᱞᱮᱠᱟᱛᱮ ᱵᱟᱰᱟᱭ ᱧᱟᱢ ᱟᱠᱟᱱᱟ, ᱥᱟᱱᱛᱟᱲᱤ ᱨᱚᱱᱚᱲ ᱯᱩᱛᱷᱤ ᱠᱚ ᱢᱩᱫᱽᱨᱮ ᱯᱟᱹᱭᱞᱟᱹ ᱩᱛᱟᱹᱨ ᱫᱚ 1852 ᱥᱟᱞ ᱨᱮ ᱩᱪᱷᱟᱹᱱ ᱟᱠᱟᱱ ᱡᱮᱨᱮᱢᱤᱭᱳ ᱯᱷᱤᱞᱤᱯᱥ ᱟᱜ ᱚᱞ An Introduction to the Santali Language ᱧᱩᱛᱩᱢᱟᱱ ᱨᱚᱱᱚᱲ ᱯᱩᱛᱷᱤ᱾ ᱚᱱᱟ ᱛᱟᱭᱱᱚᱢ 1868 ᱥᱟᱞ ᱨᱮ ᱞᱚᱱᱰᱚᱱ ᱠᱷᱚᱱ ᱩᱪᱷᱟᱹᱱ ᱞᱮᱱᱟ ᱨᱮᱵᱷᱟᱨᱮᱱᱰ E.L. ᱯᱩᱠᱥᱚᱞᱤ ᱟᱜ ᱚᱞ A Vocabulary of the Santali Language ᱧᱩᱛᱩᱢᱟᱱ ᱨᱚᱱᱚᱲ ᱯᱩᱛᱷᱤ᱾ ᱱᱚᱣᱟ ᱨᱚᱱᱚᱲ ᱯᱩᱛᱷᱤ ᱨᱮᱫᱚ ᱨᱚᱱᱚᱲ ᱨᱮᱭᱟᱜ ᱚᱱᱠᱟ ᱦᱟᱹᱴᱤᱧ ᱫᱚ ᱵᱟᱝ ᱛᱟᱦᱮᱸ ᱠᱟᱱᱟ, ᱛᱚᱵᱮ ᱥᱮᱬᱟᱭ ᱠᱟᱛᱮ ᱫᱚ ᱚᱱᱠᱟᱱ ᱥᱟᱛᱟᱢ ᱫᱚ ᱛᱟᱦᱮᱸ ᱠᱟᱱ ᱜᱮᱭᱟ᱾ ᱚᱱᱟ ᱛᱟᱭᱱᱚᱢ 1873 ᱥᱟᱞ ᱨᱮ ᱵᱮᱱᱟᱜᱟᱲᱤᱭᱟᱹ ᱠᱷᱚᱱ ᱨᱮᱵᱷᱟᱨᱮᱱᱰ L.O. ᱥᱠᱨᱮᱯᱥᱨᱩᱰ ᱟᱜ ᱚᱞ A Grammar of the Santali Language ᱧᱩᱛᱩᱢᱟᱱ ᱨᱚᱱᱚᱲ ᱯᱩᱛᱷᱤ᱾ ᱩᱱᱠᱩ ᱢᱤᱥᱚᱱᱟᱨᱤ ᱥᱟᱦᱮᱵᱽ ᱠᱚ ᱢᱩᱫᱽᱨᱮ ᱱᱩᱭ ᱜᱚᱢᱠᱮᱭᱟᱜ ᱚᱞ ᱨᱚᱱᱚᱲ ᱯᱩᱛᱷᱤ ᱫᱚ ᱡᱚᱛᱷᱟᱛ ᱢᱮᱱᱛᱮ ᱜᱮ ᱞᱮᱠᱷᱟᱜᱼᱟ᱾ ᱚᱱᱟ ᱠᱚ ᱛᱟᱭᱚᱢ 1924 ᱥᱟᱞ ᱨᱮ ᱵᱤᱦᱟᱨ ᱯᱚᱱᱚᱛ ᱥᱟᱱᱛᱟᱞ ᱯᱚᱨᱜᱚᱱᱟ ᱡᱮᱞᱟ ᱨᱮᱭᱟᱜ ᱵᱮᱱᱟᱜᱟᱲᱤᱭᱟᱹ ᱢᱤᱥᱚᱱ ᱯᱨᱮᱥ ᱠᱷᱚᱱ ᱨᱮᱵᱷᱟᱨᱮᱱᱰ P.O. Boarding ᱚᱞᱟᱜ A Material for Santali Grammar ᱧᱩᱛᱩᱢᱟᱱ ᱯᱩᱛᱷᱤ ᱵᱟᱨ ᱦᱟᱹᱴᱤᱧ ᱛᱮ ᱩᱪᱷᱟᱹᱱ ᱥᱚᱫᱚᱨ ᱟᱠᱟᱱᱟ᱾ ᱱᱚᱣᱟ ᱠᱤᱱ ᱯᱩᱛᱷᱤ ᱨᱮᱫᱚ ᱥᱟᱱᱛᱟᱲᱤ ᱟᱲᱟᱝ ᱟᱹᱨᱤ, ᱟᱹᱲᱟᱹ ᱜᱟᱵᱟᱱ ᱟᱹᱨᱤ, ᱟᱹᱲᱟᱹ ᱨᱮᱭᱟᱜ ᱯᱟᱹᱨᱤᱥ, ᱟᱹᱭᱟᱹᱛ ᱜᱟᱵᱟᱱ ᱟᱹᱨᱤ ᱥᱟᱶᱛᱮ ᱨᱚᱱᱚᱲ ᱨᱮᱭᱟᱜ ᱵᱟᱹᱲᱛᱤ ᱥᱟᱛᱟᱢ ᱠᱚᱜᱮ ᱜᱟᱞᱚᱪ ᱟᱠᱟᱱᱟ᱾ ᱚᱱᱟ ᱵᱮᱜᱚᱨ ᱱᱩᱭ ᱵᱳᱰᱤᱝ ᱜᱚᱢᱠᱮ ᱦᱟᱜ ᱜᱮ ᱟᱨ ᱢᱤᱫ ᱨᱚᱱᱚᱲ ᱯᱩᱛᱷᱤ 1929 ᱥᱟᱞ ᱨᱮ ᱩᱪᱷᱟᱹᱱ ᱞᱮᱱᱟ᱾ ᱧᱩᱛᱩᱢ ᱫᱚ ᱛᱟᱦᱮᱸ ᱠᱟᱱᱟ A Santali Grammar for Beginners᱾ ᱱᱚᱣᱟ ᱢᱟᱲᱟᱝ ᱡᱟᱦᱟᱸ ᱛᱤᱱᱟᱹᱜ ᱨᱚᱱᱚᱲ ᱯᱩᱛᱷᱤ ᱩᱪᱷᱟᱹᱱ ᱟᱠᱟᱱ ᱫᱚ, ᱚᱱᱟ ᱠᱚ ᱠᱷᱚᱱ ᱱᱚᱣᱟ ᱯᱩᱛᱷᱤ ᱟᱹᱰᱤ ᱟᱞᱜᱟ ᱛᱮᱜᱮ ᱥᱮᱬᱟ ᱜᱟᱱᱚᱜᱼᱟ, ᱪᱮᱫᱟᱜ ᱥᱮ ᱟᱹᱰᱤ ᱥᱚᱞᱦᱮ ᱥᱟᱺᱦᱤᱡ ᱜᱟᱞᱚᱪ ᱢᱮᱱᱟᱜᱼᱟ᱾ ᱚᱱᱟ ᱛᱟᱭᱚᱢ ᱵᱷᱟᱨᱚᱛ ᱫᱤᱥᱚᱢ ᱯᱷᱩᱨᱜᱟᱹᱞ ᱠᱟᱛᱮ 1949 ᱥᱟᱞ ᱨᱮ ᱟᱨ ᱟᱨ ᱨᱳᱡᱮᱱᱞᱮᱱᱰ ᱥᱟᱦᱮᱵᱟᱜ ᱚᱞ ᱦᱚᱲ ᱨᱚᱲ ᱨᱮᱭᱟᱜ ᱵᱮᱠᱚᱨᱚᱱ ᱧᱩᱛᱩᱢ ᱨᱚᱱᱚᱲ ᱯᱩᱛᱷᱤ ᱩᱪᱷᱟᱹᱱ ᱟᱠᱟᱱᱟ᱾ ᱱᱚᱣᱟ ᱯᱩᱛᱷᱤ ᱛᱟᱞᱟᱛᱮ ᱥᱟᱱᱛᱟᱲᱤ ᱟᱹᱭᱟᱹᱛ ᱜᱚᱲᱦᱚᱱ ᱟᱨ ᱟᱹᱲᱟᱹ ᱜᱟᱵᱟᱱ ᱨᱮᱭᱟᱜ ᱱᱟᱯᱟᱭ ᱦᱟᱨᱟ ᱠᱚᱭ ᱨᱟᱠᱟᱵ ᱟᱠᱟᱫᱟ᱾ ᱚᱱᱟ ᱵᱮᱜᱚᱨ ᱥᱟᱱᱛᱟᱲᱤ ᱫᱚ ᱟᱞᱟᱝ ᱠᱷᱚᱱ ᱥᱟᱰᱮ ᱟᱞᱟᱝ ᱛᱟᱞᱟ ᱛᱮᱜᱮ ᱥᱮᱬᱟᱜᱼᱟ, ᱩᱱᱤ ᱜᱚᱢᱠᱮ ᱫᱚᱭ ᱵᱟᱛᱟᱣ ᱟᱠᱟᱫᱟ᱾ ᱢᱮᱱ ᱜᱟᱱᱚᱜᱼᱟ, ᱱᱚᱣᱟ ᱯᱩᱛᱷᱤ ᱟᱹᱰᱤ ᱛᱮᱫ ᱜᱮ ᱡᱚᱛᱷᱟᱛᱟ᱾ ᱥᱟᱱᱛᱟᱲᱤ ᱨᱚᱱᱚᱲ ᱚᱞ ᱨᱮ ᱥᱟᱦᱮᱵᱽ ᱠᱚᱣᱟᱜ ᱮᱱᱮᱢ ᱫᱚ ᱟᱹᱰᱤ ᱜᱟᱱ ᱢᱮᱱᱟᱜ ᱨᱮᱦᱚᱸ, ᱟᱠᱚᱣᱟᱜ ᱚᱞ ᱯᱚᱛᱚᱵ ᱠᱷᱚᱱ ᱫᱚ ᱯᱟᱹᱴᱷᱩᱣᱟᱹ ᱠᱚ ᱩᱱᱟᱹᱜ ᱜᱚᱲᱚ ᱵᱟᱝ ᱠᱚ ᱧᱟᱢ ᱮᱫᱟ᱾ ᱥᱟᱱᱛᱟᱲᱤ ᱯᱟᱹᱨᱥᱤ ᱥᱮ ᱚᱞᱪᱤᱠᱤ ᱟᱠᱷᱚᱨ ᱛᱮᱫᱚ ᱵᱟᱝ ᱠᱚ ᱚᱞ ᱟᱠᱟᱫ ᱛᱮ, ᱚᱱᱟᱛᱮ ᱢᱮᱱ ᱜᱟᱱᱚᱜᱼᱟ, 1976 ᱥᱟᱞ ᱨᱮ ᱩᱪᱷᱟᱹᱱ ᱟᱠᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱨᱚᱱᱚᱲ ᱫᱚ ᱥᱟᱱᱟᱢ ᱥᱮᱫ ᱛᱮ ᱥᱚᱨᱮᱥ ᱜᱮᱭᱟ᱾ ᱱᱮ ᱦᱟᱹᱵᱤᱡ ᱡᱟᱦᱟᱸ ᱛᱤᱱᱟᱹᱜ ᱨᱚᱱᱚᱲ ᱯᱚᱛᱚᱵ ᱩᱪᱷᱟᱹᱱ ᱟᱠᱟᱱ ᱨᱮᱦᱚᱸ, ᱱᱚᱣᱟ ᱥᱚᱢᱟᱱ ᱯᱟᱹᱴᱷᱩᱣᱟᱹ ᱠᱚᱣᱟᱜ ᱠᱩᱥᱤ ᱨᱟᱹᱥᱠᱟᱹ ᱫᱚ ᱚᱠᱟ ᱨᱚᱱᱚᱲ ᱯᱚᱛᱚᱵ ᱨᱮᱦᱚᱸ ᱵᱟᱝ ᱧᱮᱞ ᱟᱠᱟᱱᱟ᱾ ᱱᱚᱣᱟ ᱯᱩᱛᱷᱤ ᱨᱮᱫᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮᱜᱮ ᱟᱹᱰᱤ ᱥᱚᱞᱦᱮ ᱥᱟᱺᱦᱤᱡ ᱜᱟᱵᱟᱱ ᱢᱮᱱᱟᱜᱼᱟ᱾ ᱚᱱᱟ ᱛᱟᱭᱚᱢ 1981 ᱥᱟᱞ ᱨᱮ ᱩᱪᱷᱟᱹᱱ ᱟᱠᱟᱱ ᱡᱚᱜᱚᱱᱱᱟᱛᱷ ᱦᱮᱢᱵᱽᱨᱚᱢ ᱜᱚᱢᱠᱮᱭᱟᱜ ᱥᱟᱱᱛᱟᱲᱤ ᱠᱚᱨᱢᱟ ᱧᱩᱛᱩᱢᱟᱱ ᱢᱤᱫ ᱨᱚᱱᱚᱲ ᱯᱩᱛᱷᱤ, ᱚᱱᱟ ᱛᱟᱭᱚᱢ 1983 ᱥᱟᱞ ᱨᱮ ᱩᱪᱷᱟᱹᱱ ᱟᱠᱟᱱ ᱥᱩᱯᱨᱚᱠᱟᱥ ᱢᱩᱨᱢᱩᱣᱟᱜ ᱚᱞ A Santali Grammar on Methods ᱧᱩᱛᱩᱢᱟᱱ ᱨᱚᱱᱚᱲ ᱯᱩᱛᱷᱤ, ᱚᱱᱟ ᱛᱟᱭᱱᱚᱢ 1984 ᱥᱟᱞ ᱨᱮ ᱥᱚᱱᱟᱛᱚᱱ ᱦᱮᱢᱵᱽᱨᱚᱢ ᱜᱚᱢᱠᱮᱭᱟᱜ ᱚᱞ ᱱᱟᱦᱟᱜ ᱥᱟᱱᱛᱟᱲᱤ ᱨᱚᱱᱚᱲ ᱧᱩᱛᱩᱢᱟᱱ ᱨᱚᱱᱚᱲ ᱯᱩᱛᱷᱤ᱾ ᱱᱚᱣᱟ ᱯᱩᱛᱷᱤ ᱨᱮᱫᱚ ᱦᱤᱱᱫᱩ ᱪᱤᱠᱤ ᱛᱮᱜᱮ ᱚᱞ ᱠᱚᱫᱚ ᱚᱞ ᱟᱠᱟᱱᱟ᱾ ᱚᱱᱟ ᱯᱩᱛᱷᱤ ᱦᱚᱸ ᱱᱟᱯᱟᱭ ᱜᱮᱭᱟ᱾ ᱚᱱᱟ ᱛᱟᱭᱚᱢ 1990 ᱥᱟᱞ ᱨᱮ ᱩᱪᱷᱟᱹᱱ ᱟᱠᱟᱱ ᱫᱮᱣᱜᱷᱚᱨ ᱠᱷᱚᱱ ᱯᱚᱫᱽᱢᱚᱥᱨᱤ ᱵᱷᱟᱜᱚᱵᱚᱛ ᱢᱩᱨᱢᱩᱣᱟᱜ ᱚᱞ ᱥᱩᱵᱳᱫᱷ ᱥᱟᱱᱛᱟᱞᱤ ᱥᱤᱠᱠᱷᱚᱠ ᱧᱩᱛᱩᱢᱟᱱ ᱨᱚᱱᱚᱲ ᱯᱩᱛᱷᱤ᱾ ᱚᱱᱟ ᱛᱟᱭᱚᱢ 2001 ᱥᱟᱞ ᱨᱮ ᱩᱪᱷᱟᱹᱱ ᱥᱚᱫᱚᱨ ᱟᱠᱟᱱ ᱫᱷᱤᱨᱮᱱᱫᱨᱚᱱᱟᱛᱷ ᱵᱟᱥᱠᱮ ᱜᱚᱢᱠᱮᱭᱟᱜ ᱚᱞ ᱦᱚᱲ ᱨᱚᱲ ᱵᱟᱭᱟᱱ ᱟᱹᱨᱤ ᱧᱩᱛᱩᱢᱟᱱ ᱨᱚᱱᱚᱲ ᱯᱩᱛᱷᱤ᱾ ᱱᱚᱣᱟ ᱯᱩᱛᱷᱤ ᱫᱚ ᱢᱟᱫᱽᱫᱷᱚᱢᱤᱠ ᱥᱴᱮᱱ ᱞᱮᱠᱟ ᱛᱮᱫᱚ ᱟᱹᱰᱤ ᱜᱮ ᱱᱟᱯᱟᱭᱟ᱾ ᱚᱱᱟ ᱛᱟᱭᱚᱢ 2012 ᱥᱟᱞ ᱨᱮ ᱩᱪᱷᱟᱹᱱ ᱟᱠᱟᱱᱟ ᱢᱟᱹᱱ ᱚᱢᱚᱞ ᱥᱚᱨᱮᱱ ᱜᱚᱢᱠᱮ ᱛᱤᱠᱤᱱᱟᱜ ᱜᱟᱞᱚᱪᱤᱭᱟᱹ ᱨᱚᱱᱚᱲ ᱧᱩᱛᱩᱢᱟᱱ ᱨᱚᱱᱚᱲ ᱯᱩᱛᱷᱤ᱾ ᱱᱚᱣᱟ ᱨᱚᱱᱚᱲ ᱯᱩᱛᱷᱤ ᱨᱮᱫᱚ ᱚᱞᱪᱤᱠᱤ ᱟᱠᱷᱚᱨ ᱚᱞ ᱠᱷᱚᱱ ᱮᱛᱚᱦᱚᱵ ᱠᱟᱛᱮ ᱟᱹᱲᱟᱹ ᱛᱮᱭᱟᱨ, ᱟᱹᱭᱟᱹᱛ ᱛᱮᱭᱟᱨ, ᱱᱟᱝ, ᱜᱚᱴᱟᱝ, ᱡᱟᱱᱟᱝ, ᱜᱚᱨᱚᱱ, ᱨᱟᱥᱟ, ᱪᱷᱟᱸᱫᱟ, ᱟᱵᱷᱨᱟᱱ ᱥᱟᱶᱛᱮ ᱨᱚᱱᱚᱲ ᱨᱮᱱᱟᱜ ᱥᱟᱱᱟᱢ ᱦᱟᱹᱴᱤᱧ ᱥᱟᱵ ᱨᱟᱠᱟᱵ ᱟᱠᱟᱫᱟᱭ ᱥᱚᱨᱮᱱ ᱜᱚᱢᱠᱮ ᱫᱚ᱾ ᱚᱱᱟᱛᱮ ᱢᱮᱱ ᱜᱟᱱᱚᱜᱼᱟ, ᱱᱚᱣᱟ ᱜᱟᱞᱚᱪᱤᱭᱟᱹ ᱨᱚᱱᱚᱲ ᱯᱩᱛᱷᱤ ᱫᱚ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱟᱨ ᱵᱤᱮ ᱯᱟᱥ ᱚᱱᱟᱨᱥ ᱯᱟᱹᱴᱷᱩᱣᱟᱹ ᱠᱚ ᱚᱞ ᱯᱟᱲᱦᱟᱣ ᱨᱮ ᱟᱹᱰᱤ ᱟᱹᱰᱤ ᱜᱚᱲᱚ ᱠᱚ ᱧᱟᱢᱟ ᱢᱮᱱᱛᱮ ᱤᱧᱤᱧ ᱢᱚᱱᱮᱭᱟ᱾ ᱞᱟᱹᱭ ᱛᱮᱱᱟᱜ, ᱥᱟᱱᱛᱟᱲᱤ ᱨᱚᱱᱚᱲ ᱯᱩᱛᱷᱤ ᱨᱮᱭᱟᱜ ᱱᱟᱜᱟᱢ ᱠᱷᱚᱱ ᱵᱟᱰᱟᱭᱚᱜ ᱠᱟᱱᱟ, ᱥᱟᱱᱛᱟᱲᱤ ᱯᱟᱹᱨᱥᱤ ᱥᱟᱶᱦᱮᱫ ᱡᱚᱛᱷᱟᱛ ᱥᱮᱬᱟ ᱞᱟᱹᱜᱤᱫ ᱫᱚ ᱨᱚᱱᱚᱲ ᱥᱮᱬᱟ ᱮᱠᱟᱞ ᱞᱟᱹᱠᱛᱤ ᱠᱟᱱᱟ᱾ ᱚᱱᱟᱛᱮ ᱢᱤᱥᱚᱱᱟᱨᱤ ᱠᱚᱫᱚ ᱥᱟᱱᱛᱟᱲᱤ ᱨᱚᱱᱚᱲ ᱚᱞ ᱠᱚ ᱮᱛᱚᱦᱚᱵ ᱞᱮᱫᱟ᱾ ᱚᱱᱠᱟᱜᱮ ᱥᱟᱱᱛᱟᱲᱤ ᱨᱚᱱᱚᱲ ᱚᱱᱚᱞᱤᱭᱟᱹ ᱠᱚᱦᱚᱸ ᱨᱚᱱᱚᱲ ᱚᱞ ᱨᱮᱱᱟᱜ ᱦᱟᱢᱟᱞ ᱠᱚᱫᱚ ᱠᱚ ᱟᱴᱠᱟᱨ ᱟᱠᱟᱫ ᱜᱮᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾